ᱠᱮᱜᱼᱟ᱾ ᱦᱳᱭ᱾ ᱟᱨ ᱯᱩᱨᱟᱹ ᱛᱚᱞ ᱠᱟᱛᱮ ᱵᱚᱨᱟ ᱨᱮ ᱵᱷᱚᱨᱟᱣ ᱠᱟᱛᱮ ᱠᱚ ᱛᱚᱯᱟ ᱞᱮᱫᱮᱭᱟ ᱱᱩᱭ ᱫᱚ, ᱟᱨ ᱱᱤᱛᱚᱝ ᱩᱴᱠᱟᱹᱣ ᱦᱮᱡ ᱠᱟᱱᱟ᱾ ᱟᱜᱟᱨ ᱯᱮ ᱦᱤᱡᱩᱜ ᱠᱷᱟᱡ, ᱮᱰᱨᱮᱥ ᱫᱚ ᱠᱟᱱᱟ ᱞᱤᱞᱟᱹ ᱰᱟᱦᱟᱨ ᱴᱚᱞᱟ, ᱯᱩᱨᱩᱞᱤᱭᱟᱹ ᱰᱤᱥᱴᱨᱤᱠᱴ ᱨᱮ ᱯᱟᱲᱟᱜ ᱠᱟᱱᱟ᱾ ᱛᱤᱦᱤᱧ ᱜᱮ ᱱᱩᱭ ᱫᱚ ᱦᱮᱡ ᱦᱮᱞᱳ ᱜᱟᱭᱤᱥ, ᱥᱟᱱᱟᱢ ᱠᱚᱜᱮ ᱡᱚᱦᱟᱨ ᱜᱮ᱾ ᱜᱟᱛᱮ ᱠᱚ, ᱱᱚᱛᱮ ᱵᱷᱤᱰᱤᱭᱳ ᱯᱮ ᱧᱮᱞ ᱠᱮᱫ ᱛᱟᱵᱚᱱ, ᱛᱚ ᱜᱟᱛᱮ ᱠᱚ, ᱱᱚᱣᱟ ᱫᱚ ᱠᱩᱥᱩᱢᱰᱤ ᱨᱮᱱᱟᱜ ᱜᱷᱚᱴᱱᱟ ᱠᱟᱱᱟ᱾ ᱟᱨ ᱱᱩᱭ ᱠᱩᱲᱤ ᱫᱚ ᱡᱤᱣᱮᱫ ᱛᱮᱠᱚ ᱛᱚᱯᱟ ᱞᱮᱫᱮᱭᱟ, ᱡᱟᱦᱟᱸ ᱫᱚ ᱵᱚᱥᱛᱟ ᱨᱮ ᱵᱷᱚᱨᱟᱣ ᱠᱟᱛᱮ ᱠᱚ ᱛᱚᱯᱟ ᱞᱮᱫᱮᱭᱟ᱾ ᱟᱨ ᱩᱱᱤ ᱫᱚ ᱵᱚᱥᱛᱟ ᱨᱮ ᱟᱭᱢᱟ ᱫᱤᱱᱮ ᱛᱟᱦᱮᱸ ᱠᱟᱱᱟ, 5-6 ᱫᱤᱱ᱾ ᱜᱟᱛᱮ ᱠᱚ, ST ᱛᱟᱞᱟᱨᱮ ᱥᱮ ᱥᱟᱱᱛᱟᱞ ᱥᱚᱢᱟᱡᱽ ᱨᱮ ᱪᱮᱫ ᱞᱮᱠᱟ ᱜᱷᱚᱴᱱᱟ ᱦᱩᱭᱩᱜ ᱠᱟᱱᱟ, ᱛᱚ ᱵᱷᱤᱰᱤᱭᱳ ᱞᱟᱦᱟ ᱥᱮᱫ ᱵᱚᱱ ᱧᱮᱞ ᱠᱟᱜ ᱜᱮ᱾ ᱚᱠᱟᱢ ᱛᱟᱦᱮᱸ ᱠᱟᱱᱟ ᱩᱱᱟᱹᱜ ᱫᱤᱱ? ᱚᱠᱟᱨᱤᱧ ᱛᱟᱦᱮᱱᱟ? ᱦᱮᱸ? ᱡᱟᱶᱟᱭ ᱚᱲᱟᱜ ᱨᱤᱧ ᱛᱟᱦᱮᱸ ᱠᱟᱱᱟ᱾ ᱡᱟᱶᱟᱭ ᱚᱲᱟᱜ ᱨᱮ? ᱦᱮᱸ᱾ ᱪᱟᱞᱟᱜ ᱠᱟᱱ ᱛᱟᱞᱮ, ᱵᱟᱞᱮ ᱧᱟᱢᱮᱫ ᱢᱮ ᱛᱟᱦᱮᱸᱫ᱾ ᱡᱟᱶᱟᱭ ᱚᱲᱟᱜ ᱨᱮᱫᱚ ᱤᱧ ᱫᱚᱧ ᱜᱤᱛᱤᱡ ᱠᱟᱱ ᱛᱟᱦᱮᱱᱟ ᱧᱤᱫᱟᱹ ᱥᱮᱫ᱾ ᱚᱠᱟᱨᱮᱢ ᱜᱤᱛᱤᱡ ᱠᱟᱱ ᱛᱟᱦᱮᱸᱫ ᱟᱫᱚ? ᱫᱟᱠᱟᱭ ᱚᱲᱟᱜ ᱨᱮ ᱜᱤᱫᱽᱨᱟᱹ ᱥᱟᱞᱟᱜ᱾ ᱜᱤᱫᱽᱨᱟᱹ ᱥᱟᱞᱟᱜ? ᱚᱠᱚᱭ ᱛᱟᱢ ᱜᱤᱫᱽᱨᱟᱹ ᱫᱚ? ᱵᱟᱢ ᱟᱹᱜᱩ ᱞᱮᱫᱮ? ᱟᱨ ᱦᱮᱸ᱾ ᱤᱧ ᱫᱚ ᱥᱤᱫᱷᱟᱹ ᱢᱮᱫ ᱠᱚ ᱵᱮᱫ ᱠᱮᱫ ᱛᱤᱧᱟᱹ᱾ ᱢᱮᱫ ᱠᱚ ᱪᱮᱫ ᱛᱮᱠᱚ ᱵᱮᱫ ᱠᱮᱫ ᱛᱟᱢᱟ? ᱜᱟᱢᱪᱷᱟ ᱛᱮ᱾ ᱦᱮᱸ, ᱟᱨᱦᱚᱸ ᱵᱮᱫ ᱠᱟᱛᱮ? ᱵᱮᱫ ᱠᱟᱛᱮ ᱢᱚᱪᱟ ᱠᱚᱠᱚ ᱵᱮᱫ ᱮᱥᱮᱫ ᱠᱮᱫ ᱛᱤᱧᱟᱹ᱾ ᱦᱮᱸ᱾ ᱟᱨ ᱵᱟᱹᱧ ᱧᱮᱞ ᱴᱷᱤᱠ ᱞᱮᱫ ᱠᱚᱣᱟ ᱦᱚᱲ ᱫᱚ᱾ ᱦᱮᱸ᱾ ᱞᱮᱠᱤᱱ ᱵᱟᱲᱜᱮ ᱞᱟᱛᱟᱨ ᱥᱮᱫ ᱠᱚ ᱤᱫᱤ ᱠᱤᱫᱤᱧᱟ᱾ ᱦᱮᱸ᱾ ᱦᱚᱴᱚᱜ ᱠᱚ ᱞᱤᱸᱵᱟᱹᱜ ᱠᱮᱫ ᱛᱤᱧᱟᱹ᱾ ᱦᱮᱸ᱾ ᱵᱚᱦᱚᱜ ᱠᱚ ᱢᱚᱪᱲᱟᱣ ᱠᱮᱫ ᱛᱤᱧᱟᱹ᱾ ᱦᱮᱸ᱾ ᱠᱟᱴᱟ ᱠᱚ ᱛᱚᱞ ᱠᱮᱫ ᱛᱤᱧᱟᱹ᱾ ᱦᱮᱸ᱾ ᱟᱨ ᱤᱧ ᱫᱚᱧ ᱡᱟᱶᱟᱭᱮᱱ ᱠᱷᱟᱡ ᱛᱮ ᱵᱮᱥᱤ ᱦᱚᱸ ᱵᱟᱹᱧ ᱨᱚᱲ ᱫᱟᱲᱮᱭᱟᱫᱟ᱾ ᱠᱟᱴᱟ ᱨᱮ, ᱱᱚᱣᱟ ᱠᱟᱴᱟ ᱨᱮᱠᱚ ᱛᱚᱞ ᱠᱟᱹᱫᱤᱧ ᱛᱟᱦᱮᱱᱟ᱾ ᱠᱚ ᱰᱚᱜᱚᱨ ᱤᱫᱤ ᱠᱤᱫᱤᱧᱟ᱾ ᱦᱮᱸ᱾ ᱜᱟᱰᱟ ᱠᱚ ᱞᱟ ᱠᱮᱫᱟ ᱱᱩᱱᱟᱹᱜ ᱜᱟᱱ ᱛᱮ᱾ ᱦᱮᱸ᱾ ᱯᱩᱱ ᱫᱤᱱᱤᱧ ᱛᱟᱦᱮᱸᱭᱮᱱᱟ᱾ ᱦᱮᱸ᱾ ᱥᱟᱱᱟᱢᱤᱧ ᱫᱤᱥᱟᱹ ᱫᱚᱧ ᱫᱤᱥᱟᱹᱭᱮᱫ ᱠᱟᱱ᱾ ᱦᱮᱸ, ᱞᱟᱹᱭ ᱢᱮ, ᱡᱚᱛᱚ ᱞᱟᱹᱭ ᱢᱮ᱾ ᱜᱟᱰᱟ ᱠᱚ ᱞᱟ ᱠᱮᱫᱟ, ᱜᱟᱰᱟ ᱨᱮᱧ ᱯᱮ ᱪᱮᱛᱟᱱ ᱛᱮᱠᱚ ᱜᱤᱛᱤᱡ ᱠᱟᱹᱫᱤᱧ ᱛᱟᱦᱮᱱᱟ, ᱦᱟᱥᱟ ᱠᱚ ᱯᱩᱨᱟᱹ ᱠᱚ ᱧᱩᱨ ᱠᱟᱹᱫᱤᱧ ᱛᱟᱦᱮᱱᱟ᱾ ᱦᱮᱸ᱾ ᱛᱚ ᱯᱩᱱᱭᱟ ᱠᱚ ᱪᱟᱞᱟᱣᱱᱟ, ᱵᱟᱨᱭᱟ ᱵᱟᱵᱟ ᱦᱚᱲ ᱠᱤᱱ ᱪᱟᱞᱟᱣᱱᱟ, ᱵᱟᱨᱭᱟ ᱟᱭᱳ ᱦᱚᱲ᱾ ᱦᱮᱸ᱾ ᱠᱚ ᱢᱮᱛᱟᱹᱧ ᱠᱟᱱᱟ, "ᱵᱮᱨᱮᱫ ᱢᱮ ᱟᱭᱳ, ᱴᱷᱮᱸᱜᱟ ᱥᱟᱵ ᱛᱟᱢ᱾ ᱦᱮᱸ᱾ ᱪᱟᱞᱟᱜ ᱱᱚᱣᱟ ᱥᱟᱯᱷᱟ ᱰᱟᱦᱟᱨ ᱛᱮ᱾" ᱦᱮᱸ᱾ ᱛᱟᱦᱞᱮ ᱵᱮᱨᱮᱫ ᱟᱹᱜᱩ ᱠᱟᱛᱮ ᱚᱠᱟ ᱚᱠᱟᱧ ᱪᱟᱞᱟᱣᱱᱟ, ᱤᱧ ᱫᱚ ᱵᱟᱹᱧ ᱫᱤᱥᱟᱹᱭᱟ᱾ ᱟᱨ ᱤᱱᱟᱹᱜ ᱫᱤᱱ, 4 ᱢᱟᱹᱦᱱᱟᱹ ᱫᱤᱱ ᱚᱠᱟᱨᱮᱢ ᱛᱟᱦᱮᱸ ᱠᱟᱱᱟ? ᱵᱟᱹᱧ ᱫᱤᱥᱟᱹᱭᱮᱫᱟ᱾ ᱵᱟᱢ ᱫᱤᱥᱟᱹᱭᱮᱫᱟ? ᱟᱨ ᱟᱢ ᱡᱟᱶᱟᱭ ᱧᱩᱛᱩᱢ ᱪᱮᱫ ᱠᱟᱱ ᱛᱟᱭᱟ? ᱤᱧ ᱡᱟᱶᱟᱭ ᱧᱩᱛᱩᱢ? ᱦᱮᱸ? ᱥᱩᱱᱤᱞ ᱦᱮᱢᱵᱨᱚᱢ᱾ ᱥᱩᱱᱤᱞ ᱦᱮᱢᱵᱨᱚᱢ ᱵᱟᱝ? ᱟᱨ ᱦᱚᱧᱦᱟᱨ ᱢᱮᱭᱟᱜ ᱧᱩᱛᱩᱢ? ᱥᱩᱭᱟᱢ ᱦᱮᱢᱵᱨᱚᱢ᱾ ᱦᱚᱧᱦᱟᱨ ᱢᱮᱭᱟᱜ ᱧᱩᱛᱩᱢ ᱥᱩᱭᱟᱢ ᱦᱮᱢᱵᱨᱚᱢ ᱵᱟᱝ? ᱠᱩᱥᱩᱢ ᱨᱟᱹᱦᱤ ᱵᱟᱝ? ᱠᱩᱥᱩᱢ ᱨᱟᱹᱦᱤ᱾ ᱟᱨ ᱱᱤᱛᱚᱝ ᱫᱤᱥᱟᱹᱭᱮᱫᱮ ᱠᱟᱱᱟᱢ ᱜᱤᱫᱽᱨᱟᱹ ᱠᱚ? ᱦᱮᱸ᱾ ᱡᱚᱛᱚᱢ ᱫᱤᱥᱟᱹᱭᱮᱫᱟ ᱱᱤᱛᱚᱝ? ᱡᱚᱛᱚᱧ ᱫᱤᱥᱟᱹᱭᱮᱫᱟ᱾ ᱡᱚᱛᱚᱢ ᱧᱮᱞ ᱴᱷᱤᱠ ᱠᱚᱣᱟ, ᱱᱤᱭᱟᱹ ᱠᱚᱨᱮ ᱜᱚᱴᱟ ᱢᱮᱱᱟᱜ ᱠᱚᱣᱟ, ᱡᱚᱛᱚᱢ ᱧᱮᱞ ᱴᱷᱤᱠ ᱠᱚᱣᱟ, ᱱᱤᱭᱟᱹ ᱠᱚᱨᱮ ᱡᱚᱛᱚᱢ ᱧᱮᱞ ᱴᱷᱤᱠ ᱠᱚᱣᱟ᱾ ᱠᱩᱥᱩᱢ ᱨᱮ ᱪᱤᱞᱤ ᱜᱤᱫᱽᱨᱟᱹ ᱠᱟᱱ ᱛᱟᱢᱟ? ᱠᱚᱲᱟ ᱜᱤᱫᱽᱨᱟᱹ ᱠᱟᱱ ᱛᱟᱭᱟ᱾ ᱡᱟᱶᱟᱭ ᱚᱠᱟᱨᱮ ᱦᱮᱱᱟᱭ ᱛᱟᱢᱟ ᱱᱤᱛᱚᱜ? ᱠᱚᱲᱟ ᱜᱤᱫᱽᱨᱟᱹᱣᱟᱜ ᱧᱩᱛᱩᱢ? ᱠᱚᱲᱟ ᱜᱤᱫᱽᱨᱟᱹ ᱨᱳᱦᱤᱛ ᱧᱩᱛᱩᱢ ᱠᱟᱱ ᱛᱟᱭᱟ᱾ ᱨᱳᱦᱤᱛ ᱧᱩᱛᱩᱢ ᱠᱟᱱ ᱛᱟᱭᱟ? ᱨᱳᱦᱤᱛ ᱠᱟᱱ ᱛᱟᱭᱟ ᱠᱚᱲᱟ ᱫᱚ ᱧᱩᱛᱩᱢ, ᱵᱟᱝ? ᱦᱮᱸ᱾ ᱟᱪᱪᱷᱟ, ᱴᱷᱤᱠ ᱜᱮᱭᱟ᱾ ᱦᱮᱱᱟᱭ ᱜᱮᱭᱟ ᱟᱢ ᱡᱟᱶᱟᱭ? ᱦᱮᱱᱟᱭ ᱜᱮᱭᱟ? ᱚᱱᱟ ᱵᱟᱢ ᱫᱤᱥᱟᱹᱭᱮᱫᱟ? ᱵᱟᱢ ᱫᱤᱥᱟᱹᱭᱮᱫᱟ, ᱟᱢ ᱡᱟᱶᱟᱭ ᱚᱠᱟᱨᱮ ᱢᱮᱱᱟᱭᱟ ᱱᱤᱛᱚᱝ? ᱵᱟᱭ ᱯᱷᱳᱱᱟᱢ ᱠᱟᱱᱟ? ᱤᱧ ᱴᱷᱮᱡ ᱫᱚ ᱢᱳᱵᱟᱭᱤᱞ ᱦᱚᱸ ᱵᱟᱹᱱᱩᱜᱼᱟ᱾ ᱟᱪᱪᱷᱟ, ᱴᱷᱤᱠ ᱜᱮᱭᱟ᱾ ᱢᱮᱫ ᱠᱚ ᱵᱮᱫ ᱠᱮᱫ ᱛᱤᱧ ᱠᱷᱟᱡ ᱛᱟᱭᱚᱢ ᱫᱚ ᱵᱟᱹᱧ ᱧᱮᱞ ᱴᱷᱤᱠ ᱞᱮᱫ ᱠᱚᱣᱟ᱾ ᱛᱤᱱᱟᱹᱜ ᱦᱚᱲ ᱛᱮᱠᱚ ᱛᱚᱞ ᱞᱮᱫ ᱢᱮᱭᱟ? ᱢᱮᱫ ᱜᱮᱠᱚ ᱵᱮᱫ ᱠᱮᱫ ᱛᱤᱧᱟ᱾ ᱟᱨ ᱛᱚᱞ ᱢᱮ ᱜᱷᱟᱹᱲᱤᱡ ᱛᱤᱱᱟᱹᱜ ᱦᱚᱲ ᱠᱚ ᱛᱟᱦᱮᱸ ᱠᱟᱱᱟ? ᱛᱚᱞ ᱢᱮ ᱜᱷᱟᱹᱲᱤᱡ ᱛᱤᱱᱟᱹᱜ ᱦᱚᱲ ᱠᱚ ᱛᱟᱦᱮᱸ ᱠᱟᱱᱟ? ᱛᱟᱦᱮᱸ ᱠᱟᱱᱟ ᱠᱚ᱾ ᱮᱱᱦᱚᱸ? ᱯᱟᱸᱪᱴᱤ ᱜᱟᱱ᱾ ᱯᱟᱸᱪᱴᱤ ᱜᱟᱱ, ᱵᱟᱝ? ᱛᱚᱞ ᱠᱮᱫ ᱛᱤᱧᱟ ᱱᱤᱭᱟᱹ ᱛᱤ ᱛᱟᱭᱚᱢ ᱥᱮᱫ ᱠᱚ ᱛᱚᱞ ᱟᱠᱟᱫ ᱛᱤᱧ ᱛᱟᱦᱮᱱᱟ᱾ ᱦᱮᱸ᱾ ᱠᱮᱴᱮᱡ ᱠᱮᱴᱮᱡ ᱵᱟᱵᱮᱨ ᱛᱮ᱾ ᱦᱮᱸ᱾ ᱞᱮᱠᱤᱱ ᱵᱟᱝ ᱫᱚ ᱪᱟᱸᱫᱚ ᱜᱮᱠᱚ ᱛᱟᱦᱮᱸ ᱠᱟᱱ ᱤᱧ ᱵᱟᱧᱪᱟᱣᱤᱧ ᱞᱟᱹᱜᱤᱫ, ᱵᱟᱝ ᱫᱚ ᱪᱤᱞᱤ ᱠᱚ ᱛᱟᱦᱮᱸ ᱠᱟᱱ᱾ ᱦᱮᱸ᱾ ᱢᱚᱜᱚᱨ ᱠᱮ ᱮᱱᱮ ᱠᱚ ᱵᱟᱧᱪᱟᱣ ᱠᱤᱫᱤᱧᱟ᱾ ᱦᱮᱸ᱾ ᱢᱤᱫ ᱢᱟᱹᱦᱱᱟᱹ ᱫᱤᱱ ᱛᱟᱞᱮ ᱫᱟᱨᱮ, ᱚᱱᱟ ᱫᱟᱨᱮ ᱩᱢᱩᱞ ᱨᱮᱠᱚ ᱫᱚᱦᱚ ᱠᱤᱫᱤᱧᱟ᱾ ᱢᱤᱫ ᱢᱟᱹᱦᱱᱟᱹ ᱫᱤᱱ? ᱦᱮᱸ᱾ ᱚᱠᱚᱭ ᱫᱚᱦᱚ ᱠᱮᱫ ᱢᱮᱭᱟ ᱟᱫᱚ? ᱯᱩᱱᱭᱟ ᱟᱭᱳ ᱦᱚᱲ ᱟᱨ ᱯᱩᱱᱭᱟ ᱵᱟᱵᱟ ᱦᱚᱲ᱾ ᱵᱟᱝ, ᱵᱟᱨᱭᱟ ᱟᱭᱳ ᱦᱚᱲ, ᱵᱟᱨᱭᱟ ᱵᱟᱵᱟ ᱦᱚᱲ᱾ ᱩᱱᱠᱩᱢ ᱧᱮᱞ ᱴᱷᱤᱠ ᱠᱚ ᱛᱟᱦᱮᱸᱫ? ᱦᱮᱸ? ᱵᱟᱹᱧ ᱧᱮᱞ ᱴᱷᱤᱠ ᱠᱚ ᱛᱟᱦᱮᱱᱟ, ᱞᱮᱠᱤᱱ ᱢᱚᱡᱽ ᱢᱚᱡᱽ ᱟᱭᱳ ᱦᱚᱲ ᱠᱟᱱᱟ ᱠᱚ᱾ ᱦᱮᱸ, ᱩᱱᱠᱩ ᱥᱚᱸᱜᱮ ᱨᱮᱜᱮᱢ ᱛᱟᱦᱮᱸ ᱠᱟᱱ ᱛᱟᱦᱮᱸᱫ? ᱦᱮᱸ᱾ ᱟᱨ ᱡᱚᱢ ᱧᱩ ᱫᱟᱠᱟ ᱡᱚᱛᱚ ᱠᱚ ᱮᱢᱟᱢ ᱠᱟᱱ ᱛᱟᱦᱮᱸᱫ? ᱠᱚ ᱤᱢᱟᱹᱧ ᱠᱟᱱ ᱛᱟᱦᱮᱱᱟ᱾ ᱟᱪᱪᱷᱟ, ᱴᱷᱤᱠ ᱜᱮᱭᱟ᱾ ᱪᱟᱞᱟᱣ ᱦᱚᱸ ᱵᱟᱹᱧ ᱪᱟᱞᱟᱣ ᱫᱟᱲᱮᱭᱟᱜ ᱠᱟᱱ ᱛᱟᱦᱮᱱᱟ᱾ ᱦᱮᱸ᱾ ᱟᱨ ᱱᱚᱰᱮ ᱫᱚ ᱚᱠᱚᱭ ᱠᱚ ᱦᱮᱡ ᱮᱱᱟ ᱱᱚᱰᱮ ᱫᱚ ᱱᱤᱛᱚᱝ? ᱱᱚᱰᱮ ᱚᱠᱚᱭ ᱵᱟᱲᱟᱭ, ᱚᱱᱟ ᱫᱚ ᱵᱟᱹᱧ ᱫᱤᱥᱟᱹᱭᱮᱫᱟ᱾ ᱦᱚᱨ ᱦᱚᱨ ᱛᱮᱢ ᱦᱮᱡ ᱠᱟᱱᱟ ᱥᱮ ᱰᱟᱭᱨᱮᱠᱴ ᱱᱚᱰᱮ ᱠᱚ ᱟᱹᱜᱩ ᱦᱚᱴᱚ ᱠᱟᱜ ᱢᱮᱭᱟ? ᱦᱮᱸ? ᱦᱮᱸ? ᱵᱟᱹᱧ ᱫᱤᱥᱟᱹᱭᱮᱫᱟ ᱤᱧ ᱫᱚ᱾ ᱦᱳᱭ, ᱪᱤᱠᱟᱢ ᱦᱮᱡ ᱮᱱᱟ? ᱚᱱᱟ ᱫᱚ ᱵᱟᱹᱧ ᱫᱤᱥᱟᱹᱭᱮᱫᱟ᱾ ᱵᱟᱝ ᱫᱚᱠᱚ ᱟᱹᱜᱩ ᱦᱚᱴᱚ ᱠᱟᱫᱤᱧᱟ᱾ ᱴᱷᱤᱠ ᱜᱮᱭᱟ᱾ ᱱᱤᱛ ᱨᱮᱢ ᱫᱤᱥᱟᱹᱭᱮᱫᱟ ᱚᱠᱟᱨᱤᱧ ᱦᱮᱡ ᱠᱟᱱᱟ? ᱱᱤᱛᱚᱜ ᱱᱚᱰᱮ ᱤᱧ ᱛᱟᱞᱟ ᱟᱭᱳ ᱛᱟᱠᱚᱣᱟᱜ ᱚᱲᱟᱜ ᱠᱟᱱᱟ᱾ ᱟᱢ ᱛᱟᱞᱟ ᱟᱭᱳ ᱛᱟᱠᱚᱣᱟᱜ ᱚᱲᱟᱜ ᱠᱟᱱᱟ? ᱟᱯᱮ ᱚᱲᱟᱜ? ᱥᱮ ᱡᱟᱶᱟᱭ ᱟᱹᱜᱩ ᱦᱚᱴᱚ ᱠᱟᱜ ᱢᱮᱭᱟ? ᱩᱱᱤ ᱫᱚ ᱵᱟᱭ ᱟᱹᱜᱩ ᱦᱚᱴᱚ ᱠᱟᱹᱫᱤᱧᱟ᱾ ᱦᱮᱸ᱾ ᱢᱟ ᱦᱳ ᱵᱚᱭᱦᱟ ᱠᱚ, ᱧᱮᱞ ᱫᱟᱯᱮ ᱱᱤᱭᱟᱹ ᱜᱨᱩᱯ ᱨᱮ ᱛᱷᱚᱨ, ᱱᱩᱭ ᱯᱮ ᱧᱮᱞᱮ ᱠᱟᱱ ᱞᱤᱞᱟᱹ ᱰᱟᱦᱟᱨ ᱨᱮᱱ ᱠᱩᱲᱤ ᱠᱟᱱᱟᱭ᱾ ᱟᱨ ᱠᱩᱥᱩᱢ ᱨᱮ ᱠᱚ ᱤᱫᱤ ᱡᱚᱛᱚ ᱠᱚ ᱛᱟᱯᱮ ᱵᱟᱲᱟᱭ ᱠᱮᱫ ᱜᱮᱭᱟ᱾ ᱱᱤᱛᱚᱜ ᱱᱤᱭᱟᱹ ᱵᱷᱤᱰᱤᱭᱳ ᱤᱱᱟᱹᱜ ᱥᱮᱭᱟᱨ ᱯᱮ, ᱥᱮᱭᱟᱨ ᱯᱮ, ᱴᱷᱤᱠ ᱜᱮᱭᱟ᱾ ᱟᱨ ᱠᱚᱲᱟ ᱧᱩᱛᱩᱢ ᱯᱮ ᱵᱟᱲᱟᱭ ᱠᱮᱫᱟ, ᱠᱚᱲᱟ ᱵᱟ ᱧᱩᱛᱩᱢ ᱯᱮ ᱵᱟᱲᱟᱭ ᱠᱮᱫᱟ᱾ ᱟᱨ ᱧᱮᱞ ᱯᱮ ᱱᱤᱛᱚᱜ ᱱᱤᱭᱟᱹ ᱵᱷᱤᱰᱤᱭᱳ᱾ ᱟᱨ ᱜᱚᱴᱟ ᱥᱮᱭᱟᱨ ᱯᱮ, ᱡᱚᱛᱚ ᱴᱟᱺᱰᱤ ᱜᱚᱴᱟ ᱥᱮᱭᱟᱨ ᱯᱮ, ᱴᱷᱤᱠ ᱜᱮᱭᱟ᱾ ᱟᱨ ᱡᱤᱱᱫᱜᱤ ᱨᱮ ᱵᱷᱩᱞ ᱪᱩᱠ ᱛᱚ ᱠᱟᱵᱷᱤ ᱵᱷᱤ ᱱᱤᱛᱚᱝ ᱠᱩᱥᱩᱢ ᱨᱮᱭᱟᱜ ᱟᱹᱛᱩ ᱨᱮ ᱢᱤᱫᱴᱮᱡ ᱠᱩᱲᱤ ᱟᱞᱚᱯᱮ ᱡᱟᱶᱟᱭ ᱠᱚᱣᱟ, ᱴᱷᱤᱠ ᱜᱮᱭᱟ᱾ ᱛᱤᱱᱟᱹᱜ ᱯᱮ ᱥᱮᱭᱟᱨ, ᱤᱱᱟᱹᱜ ᱥᱮᱭᱟᱨ ᱯᱮ ᱱᱤᱭᱟᱹ ᱵᱷᱤᱰᱤᱭᱳ, ᱴᱷᱤᱠ ᱜᱮᱭᱟ᱾ ᱜᱚᱴᱟ ᱴᱟᱺᱰᱤ ᱯᱷᱮᱞᱟᱣ ᱛᱟᱵᱚᱱ ᱯᱮ, ᱜᱚᱴᱟ ᱚᱞ ᱤᱱᱰᱤᱭᱟ᱾ ᱢᱟ ᱯᱮ ᱧᱮᱞᱮᱫ ᱠᱚᱣᱟ ᱱᱤᱛᱚᱜ ᱛᱤᱱᱟᱹᱜ ᱦᱚᱲ ᱠᱚ ᱡᱟᱢᱟ ᱠᱟᱱᱟ ᱱᱤᱛᱚᱜ ᱱᱤᱭᱟᱹ ᱮᱞᱟᱠᱟ ᱨᱮ, ᱢᱟ ᱧᱮᱞ ᱠᱚᱯᱮ᱾ ᱦᱮᱸ, ᱧᱮᱞ ᱠᱚᱣᱟ ᱯᱮ ᱛᱤᱱᱟᱹᱜ ᱦᱚᱲ ᱠᱚ ᱡᱟᱢᱟ ᱠᱟᱱᱟ ᱱᱚᱰᱮ᱾ ᱢᱟ ᱧᱮᱞ ᱠᱚᱯᱮ᱾ ᱡᱷᱟᱹᱞ ᱡᱷᱟᱹᱞ ᱨᱮᱱ ᱦᱚᱲ ᱠᱚ ᱦᱮᱡ ᱠᱟᱱᱟ ᱱᱤᱛᱚᱜ ᱱᱤᱭᱟᱹ ᱴᱟᱺᱰᱤ ᱨᱮ᱾ ᱦᱟᱱᱟᱴᱟᱜ ᱡᱟᱸᱜᱟ ᱦᱚᱸᱠᱚ ᱛᱚᱞ ᱟᱨ ᱡᱟᱸᱜᱟ ᱧᱮᱞ ᱛᱟᱭ ᱯᱮ, ᱡᱟᱸᱜᱟ ᱪᱮᱫ ᱞᱮᱠᱟ ᱠᱚ ᱛᱚᱞ ᱠᱮᱫᱮᱭᱟ ᱡᱟᱸᱜᱟ ᱠᱚ᱾ ᱱᱚᱜᱼᱚᱭ ᱧᱮᱞ ᱯᱮ, ᱱᱚᱜᱼᱚᱭ᱾ ᱡᱟᱸᱜᱟ ᱧᱮᱞ ᱛᱟᱭ ᱯᱮ, ᱦᱟᱱᱮ ᱪᱮᱫ ᱞᱮᱠᱟ ᱯᱷᱩᱞᱟᱹᱣ ᱠᱟᱱ ᱛᱟᱭᱟ᱾ ᱦᱳᱭ᱾ ᱜᱟᱛᱮ ᱠᱚ, ᱵᱷᱤᱰᱤᱭᱳ ᱯᱮ ᱧᱮᱞ ᱠᱮᱫ ᱛᱟᱵᱚᱱᱟ ᱚᱸᱰᱮ᱾ ᱛᱚ ᱦᱚᱸᱜᱼᱚ ᱱᱚᱝᱠᱟ ᱟᱭᱢᱟ ᱟᱵᱚ ᱥᱟᱱᱛᱟᱞ ᱥᱚᱢᱟᱡᱽ ᱨᱮ ᱜᱷᱟᱴᱱᱟ ᱦᱩᱭᱩᱜ ᱠᱟᱱᱟ, ᱚᱠᱟ ᱫᱚ ᱟᱡ ᱵᱟᱵᱟ ᱜᱮ ᱟᱡ ᱨᱮᱱ ᱜᱤᱫᱽᱨᱟᱹᱭ ᱜᱚᱡ ᱮᱫ ᱠᱚᱣᱟ, ᱚᱠᱟ ᱫᱚ ᱪᱮᱫ, ᱚᱠᱟ ᱫᱚ ᱟᱡ ᱵᱟᱹᱦᱩ ᱜᱮ ᱡᱤᱣᱮᱫ ᱛᱮ ᱛᱚᱯᱟᱭᱮᱭᱟᱭ, ᱚᱠᱟ ᱫᱚ ᱨᱮᱯ ᱦᱩᱭᱩᱜ ᱠᱟᱱᱟ, ᱚᱠᱟ ᱫᱚ ᱪᱮᱫ ᱦᱩᱭᱩᱜ ᱠᱟᱱᱟ, ᱱᱚᱝᱠᱟ ᱪᱮᱫᱟᱜ ᱦᱩᱭᱩᱜ ᱠᱟᱱᱟ ᱟᱵᱚ ᱥᱟᱱᱛᱟᱞ ᱥᱚᱢᱟᱡᱽ ᱨᱮ? ᱥᱮ ᱫᱚ ᱚᱠᱟᱨᱮ ᱯᱷᱟᱹᱥᱤ ᱦᱩᱭᱩᱜ ᱠᱟᱱᱟ, ᱚᱠᱟᱨᱮ ᱪᱮᱫ ᱦᱩᱭᱩᱜ ᱠᱟᱱᱟ? ᱱᱚᱣᱟ ᱥᱟᱱᱛᱟᱞ ᱥᱚᱢᱟᱡᱽ ᱱᱚᱝᱠᱟ ᱜᱮ ᱟᱵᱚ ᱩᱯᱚᱨ ᱨᱮ ᱜᱷᱟᱴᱱᱟ ᱦᱩᱭᱩᱜ ᱠᱷᱟᱡ ᱛᱚ ᱱᱚᱝᱠᱟ ᱫᱚ ᱵᱟᱝ ᱥᱩᱫᱷᱟᱹᱨᱚᱜ ᱛᱟᱵᱚᱱᱟ, ᱛᱤᱥ ᱨᱮᱜᱮ ᱵᱟᱝ ᱥᱩᱫᱷᱟᱹᱨᱚᱜᱼᱟ᱾ ᱢᱚᱛᱞᱚᱵ ᱟᱵᱚ ᱛᱟᱞᱟ ᱨᱮᱜᱮ ᱫᱩᱥᱢᱟᱱ ᱢᱮᱱᱟᱜ ᱠᱚᱣᱟ, ᱱᱚᱣᱟ ᱫᱚ ᱦᱩᱭᱩᱜ ᱠᱟᱱᱟ᱾ ᱛᱚ ᱜᱟᱛᱮ ᱠᱚ, ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱛᱚᱨᱟ ᱛᱟᱵᱚᱱ ᱯᱮ, ᱟᱨ ᱪᱮᱱᱮᱞ ᱨᱮ ᱱᱟᱣᱟ ᱯᱮᱲᱟ ᱯᱮ ᱦᱮᱡ ᱠᱟᱱ ᱠᱷᱟᱡ ᱪᱮᱱᱮᱞ ᱥᱟᱵᱥᱠᱨᱟᱭᱤᱵ ᱛᱚᱨᱟ ᱛᱟᱵᱚᱱ ᱯᱮ, ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟ ᱛᱟᱵᱚᱱ ᱯᱮ, ᱟᱨ ᱱᱚᱣᱟ ᱵᱷᱤᱰᱤᱭᱳ ᱟᱫᱷᱤᱠ ᱥᱮ ᱟᱫᱷᱤᱠ ᱟᱯᱮ ᱦᱚᱸ ᱥᱮᱭᱟᱨ ᱛᱟᱵᱚᱱ ᱯᱮ᱾ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱥᱟᱱᱟᱢ ᱠᱚᱜᱮ ᱡᱚᱭ ᱦᱤᱱᱫ, ᱵᱟᱱᱫᱮ ᱢᱟᱛᱨᱚᱢ᱾